ᱯᱟᱧᱡᱟᱵᱽ ᱨᱮᱱ ᱢᱟᱨᱮ ᱥᱤᱮᱢ ᱚᱢᱚᱨᱤᱱᱫᱨᱚ ᱥᱤᱝ ᱛᱤᱦᱤᱧ ᱵᱤᱡᱮᱯᱤ ᱯᱟᱨᱴᱤ ᱨᱮ ᱥᱮᱞᱮᱫᱚᱜ ᱟᱭ ᱟᱨ ᱠᱮᱯᱴᱮᱱ ᱫᱤᱞᱞᱤ ᱨᱮ ᱢᱮᱱᱟᱜ ᱟᱠᱟᱫ ᱵᱤᱡᱮᱯᱤ ᱯᱟᱨᱴᱤ ᱚᱯᱷᱤᱥ ᱨᱮ ᱵᱤᱡᱮᱯᱤ ᱱᱮᱥᱱᱟᱞ ᱯᱨᱮᱥᱤᱰᱮᱱᱴ ᱡᱮᱯᱤ ᱱᱟᱰᱰᱟ ᱵᱤᱡᱮᱯᱤ ᱨᱮᱱ ᱢᱮᱢᱵᱟᱨᱥᱤᱯ ᱨᱮᱱᱟᱜ ᱠᱤᱨᱭᱟᱹ ᱦᱟᱛᱟᱣ ᱦᱚᱪᱚᱭᱟ ᱟᱨ ᱠᱮᱯᱴᱮᱱ ᱥᱟᱶᱛᱮ ᱯᱟᱧᱡᱟᱵᱽ ᱨᱮᱱ ᱪᱷᱚ ᱜᱚᱴᱟᱝ ᱢᱟᱨᱮ ᱮᱢᱮᱞᱮ ᱟᱨ ᱠᱮᱯᱴᱮᱱ ᱨᱮᱱ ᱯᱩᱨᱟᱹ ᱜᱷᱟᱨᱚᱸᱡᱽ ᱨᱮᱱ ᱦᱚᱲ ᱛᱤᱦᱤᱧ ᱵᱤᱡᱮᱯᱤ ᱨᱮᱠᱚ ᱥᱮᱞᱮᱫᱚᱜᱼᱟ᱾ ᱯᱟᱧᱡᱟᱵᱽ ᱨᱤᱱᱤᱡ ᱢᱟᱨᱮ ᱥᱤᱨᱟᱹ ᱢᱚᱱᱛᱨᱤ ᱠᱮᱯᱴᱮᱱ ᱚᱢᱚᱨᱤᱱᱫᱚᱨ ᱥᱤᱝ ᱛᱤᱦᱤᱧ ᱟᱡᱟᱜ ᱯᱟᱨᱴᱤ ᱟᱛᱮ ᱵᱤᱡᱮᱯᱤ ᱨᱮ ᱥᱮᱞᱮᱫᱚᱜᱼᱟᱭ᱾ ᱠᱮᱯᱴᱮᱱ ᱛᱤᱦᱤᱧ ᱫᱤᱞᱞᱤ ᱨᱮ ᱢᱮᱱᱟᱜ ᱟᱠᱟᱫ ᱵᱤᱡᱮᱯᱤ ᱦᱮᱰᱠᱩᱣᱟᱨᱴᱟᱨ ᱨᱮ ᱡᱮᱯᱤ ᱱᱟᱰᱰᱟᱣᱟᱜ ᱥᱟᱢᱟᱝ ᱨᱮ ᱛᱤᱦᱤᱧ ᱵᱤᱡᱮᱯᱤ ᱢᱮᱢᱵᱟᱨᱥᱤᱯ ᱨᱮᱭᱟᱜ ᱠᱤᱨᱟᱹᱭ ᱦᱟᱛᱟᱣᱟ᱾ ᱠᱮᱯᱴᱮᱱ ᱚᱢᱚᱨᱤᱱᱫᱚᱨ ᱥᱤᱝ ᱥᱟᱶ ᱥᱟᱶᱛᱮ ᱯᱟᱧᱡᱟᱵᱽ ᱯᱚᱱᱚᱛ ᱨᱤᱱᱤᱡ ᱛᱩᱨᱩᱭ ᱜᱚᱴᱟᱝ ᱮᱢᱮᱞᱮ ᱟᱨ ᱠᱮᱯᱴᱮᱱ ᱨᱮᱱ ᱠᱚᱲᱟ ᱨᱚᱱ ᱤᱱᱫᱚᱨ ᱥᱤᱝ ᱟᱨ ᱩᱱᱤ ᱨᱮᱱ ᱠᱩᱲᱤ ᱡᱚᱭ ᱤᱱᱫᱚᱨ ᱠᱚᱨ, ᱱᱤᱛᱭᱚ ᱱᱤᱨᱢᱚᱞ ᱥᱤᱝ ᱛᱮᱦᱮᱧ ᱵᱷᱟᱡᱽᱯᱟ ᱨᱮᱠᱚ ᱥᱮᱞᱮᱫᱚᱜᱼᱟ᱾ ᱢᱮᱱᱠᱷᱟᱱ ᱟᱡ ᱨᱮᱱ ᱮᱨᱟ ᱯᱨᱚᱱᱤᱛ ᱠᱚᱨ ᱠᱚᱝᱜᱨᱮᱥ ᱨᱮᱱ ᱮᱢᱯᱤ ᱠᱟᱱᱟᱭ, ᱢᱮᱱᱠᱷᱟᱱ ᱩᱱᱤ ᱠᱚᱝᱜᱨᱮᱥ ᱨᱮᱜᱮ ᱛᱟᱦᱮᱱᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱵᱤᱫᱷᱟᱱ ᱥᱚᱵᱷᱟ ᱵᱟᱪᱷᱱᱟᱣ ᱚᱠᱛᱚ ᱨᱮ ᱠᱮᱯᱴᱮᱱ ᱠᱚᱝᱜᱨᱮᱥ ᱠᱷᱚᱱ ᱥᱟᱦᱟ ᱠᱟᱛᱮ ᱯᱟᱧᱡᱟᱵᱽ ᱞᱳᱠ ᱠᱚᱝᱜᱨᱮᱥ ᱢᱤᱫᱴᱟᱝ ᱯᱟᱨᱴᱤ ᱜᱚᱴᱷᱚᱱ ᱠᱮᱫᱟᱭ ᱟᱨ ᱯᱟᱧᱡᱟᱵᱽ ᱨᱮ ᱵᱤᱡᱮᱯᱤ ᱜᱚᱲᱚᱭ ᱮᱢᱟᱫᱮ ᱛᱟᱦᱮᱱᱟᱭ᱾ ᱤᱱᱟᱹ ᱛᱟᱭᱚᱢ ᱩᱱᱤ ᱨᱮᱱ ᱵᱮᱴᱟ ᱨᱚᱱ ᱤᱱᱫᱨᱚ ᱥᱤᱝ ᱵᱤᱡᱮᱯᱤ ᱥᱟᱶ ᱱᱟᱯᱟᱭ ᱥᱟᱹᱜᱟᱹᱭ ᱠᱮᱴᱮᱡ ᱠᱟᱛᱮ ᱵᱟᱪᱷᱱᱟᱣ ᱚᱠᱛᱚ ᱨᱮ ᱟᱹᱰᱤ ᱜᱟᱱ ᱜᱚᱲᱚᱭ ᱮᱢᱟᱫᱮ ᱛᱟᱦᱮᱱᱟᱭ᱾ ᱱᱤᱛ ᱡᱟᱦᱟᱸ ᱞᱮᱠᱟ ᱠᱮᱯᱴᱮᱱ ᱚᱢᱚᱨᱤᱱᱫᱚᱨ ᱥᱤᱝ ᱵᱤᱡᱮᱯᱤ ᱨᱮ ᱪᱟᱞᱟᱜ ᱠᱟᱱᱟᱭ, ᱡᱟᱦᱟᱸ ᱦᱚᱛᱮᱡ ᱛᱮ ᱯᱟᱧᱡᱟᱵᱽ ᱨᱮ ᱵᱤᱡᱮᱯᱤᱭᱟᱜ ᱩᱯᱟᱹᱞ ᱵᱟᱦᱟ ᱥᱟᱲ ᱦᱚᱪᱚ ᱞᱟᱹᱜᱤᱫ ᱛᱮ ᱟᱡ ᱮ ᱠᱩᱨᱩᱢᱩᱴᱩᱭᱟ᱾ ᱚᱢᱚᱨᱤᱱᱫᱚᱨ ᱥᱤᱝ ᱩᱱ ᱚᱠᱛᱚ ᱵᱤᱡᱮᱯᱤ ᱨᱮ ᱥᱮᱞᱮᱫᱚᱜ ᱠᱟᱱᱟᱭ, ᱡᱟᱦᱟᱸ ᱚᱠᱛᱚ ᱱᱤᱛᱚᱜ ᱯᱟᱧᱡᱟᱵᱽ ᱨᱮ ᱢᱮᱱᱟᱭ ᱠᱟᱫᱮ ᱟᱢ ᱟᱫᱢᱤ ᱯᱟᱨᱴᱤ ᱵᱤᱡᱮᱯᱤ ᱪᱮᱛᱟᱱ ᱨᱮ ᱟᱨᱳᱯ ᱞᱟᱜᱟᱣ ᱠᱟᱜᱼᱟ ᱡᱮ ᱚᱯᱟᱨᱮᱥᱚᱱ ᱞᱳᱴᱟᱥ ᱦᱚᱛᱮᱡ ᱛᱮ ᱟᱯ ᱯᱟᱨᱴᱤ ᱨᱮᱱ ᱮᱢᱮᱞᱮ ᱠᱚ ᱠᱤᱨᱤᱧ ᱨᱮᱭᱟᱜ ᱟᱨ ᱟᱹᱰᱤ ᱜᱟᱱ ᱞᱳᱵᱷ ᱞᱟᱞᱚᱪ ᱟᱯ ᱯᱟᱨᱴᱤ ᱵᱤᱨᱩᱫᱽ ᱨᱮ ᱠᱟᱹᱢᱤ ᱞᱟᱹᱜᱤᱫ ᱛᱮ ᱠᱚ ᱢᱮᱛᱟᱣ ᱠᱟᱱᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱚᱢᱚᱨᱤᱱᱫᱚᱨ ᱥᱤᱝ ᱵᱷᱟᱨᱚᱛ ᱫᱤᱥᱚᱢ ᱨᱮᱱ ᱯᱤᱮᱢ ᱱᱚᱨᱮᱱᱫᱨᱚ ᱢᱳᱫᱤ ᱥᱟᱞᱟᱜ ᱟᱹᱰᱤ ᱱᱟᱯᱟᱭ ᱥᱟᱹᱜᱟᱹᱭ ᱢᱮᱱᱟᱜ ᱟᱠᱟᱫ ᱛᱟᱭᱟ᱾ ᱥᱟᱶ ᱥᱟᱶᱛᱮ ᱵᱷᱟᱡᱽᱯᱟ ᱦᱚᱸ ᱯᱟᱧᱡᱟᱵᱽ ᱞᱟᱹᱜᱤᱫ ᱛᱮ ᱢᱤᱫᱴᱟᱝ ᱱᱟᱯᱟᱭ ᱥᱤᱠᱷ ᱜᱟᱛᱟᱠ ᱨᱮᱱ ᱢᱩᱴᱷᱟᱹᱱ ᱮ ᱥᱮᱸᱫᱽᱨᱟᱭᱮᱫ ᱠᱟᱱ ᱛᱟᱦᱮᱱᱟᱭ, ᱚᱱᱟ ᱧᱟᱢ ᱠᱮᱜᱼᱟᱭ᱾ ᱱᱚᱣᱟ ᱢᱟᱲᱟᱝ ᱨᱮᱦᱚᱸ ᱠᱮᱯᱴᱮᱱ ᱚᱢᱚᱨᱤᱱᱫᱚᱨ ᱥᱤᱝ ᱱᱚᱣᱟᱭ ᱞᱟᱹᱭ ᱟᱠᱟᱫ ᱛᱟᱦᱮᱱᱟ ᱡᱮ ᱯᱤᱮᱢ ᱱᱚᱨᱮᱱᱫᱨᱚ ᱢᱳᱫᱤ ᱟᱡ ᱥᱟᱞᱟᱜ ᱮ ᱡᱳᱜᱟᱡᱳᱜᱽ ᱞᱮᱠᱷᱟᱱ ᱟᱡ ᱜᱚᱲᱚ ᱮᱢᱟᱭᱟᱭ ᱢᱮᱱᱛᱮ ᱦᱚᱸ ᱞᱟᱹᱭ ᱟᱠᱟᱫ ᱛᱟᱦᱮᱱᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱠᱮᱯᱴᱮᱱ ᱚᱢᱚᱨᱤᱱᱫᱚᱨ ᱥᱤᱝ ᱵᱟᱨ ᱫᱷᱟᱣ ᱠᱚᱝᱜᱨᱮᱥ ᱨᱮ ᱛᱟᱦᱮᱸ ᱠᱟᱛᱮ ᱯᱟᱧᱡᱟᱵᱽ ᱨᱤᱱᱤᱡ ᱵᱟᱨ ᱫᱷᱟᱣ ᱢᱩᱠᱷᱭᱚᱢᱚᱱᱛᱨᱤ ᱵᱮᱱᱟᱣ ᱟᱠᱟᱱ ᱛᱟᱦᱮᱱᱟᱭ᱾ ᱢᱮᱱᱠᱷᱟᱱ ᱠᱩᱠᱞᱤ ᱱᱚᱣᱟ ᱨᱟᱠᱟᱵᱚᱜ ᱠᱟᱱᱟ ᱡᱮ ᱵᱷᱟᱡᱽᱯᱟ ᱨᱮ ᱥᱮᱞᱮᱫ ᱮᱱᱛᱮ ᱪᱮᱫ ᱩᱱᱤ ᱥᱤᱨᱟᱹ ᱢᱚᱱᱛᱨᱤ ᱵᱮᱱᱟᱣ ᱫᱟᱲᱮᱭᱟᱜᱼᱟᱭ? ᱢᱮᱱ ᱜᱟᱱᱚᱜᱼᱟ, ᱠᱮᱯᱴᱮᱱ ᱚᱢᱚᱨᱤᱱᱫᱚᱨ ᱥᱤᱝ ᱱᱤᱛᱚᱜ 80 ᱥᱟᱞ ᱨᱮᱱ ᱦᱩᱭ ᱮᱱᱟᱭ᱾ ᱥᱟᱶ ᱥᱟᱶᱛᱮ ᱢᱤᱫᱴᱟᱝ ᱠᱟᱛᱷᱟ ᱢᱮᱱᱟᱜ ᱠᱟᱫᱟ ᱡᱮ ᱵᱤᱡᱮᱯᱤ ᱡᱟᱦᱟᱸᱭ 75 ᱥᱮᱨᱢᱟ ᱩᱢᱮᱨ ᱨᱮᱱ ᱟᱹᱜᱩᱣᱟᱹᱱ ᱠᱚ ᱢᱮᱱᱟᱜ ᱠᱟᱜ ᱠᱚᱣᱟ, ᱩᱱᱠᱩ ᱴᱤᱠᱤᱴ ᱵᱟᱭ ᱮᱢᱟ ᱠᱚ ᱠᱟᱱᱟᱭ᱾ ᱢᱮᱱᱠᱷᱟᱱ ᱪᱮᱫ ᱠᱮᱯᱴᱮᱱ ᱚᱢᱚᱨᱤᱱᱫᱚᱨ ᱥᱤᱝ ᱴᱤᱠᱤᱴ ᱮ ᱮᱢᱟᱭᱟᱭ? ᱢᱮᱱᱠᱷᱟᱱ ᱪᱮᱫ ᱦᱩᱭᱩᱜᱼᱟ, ᱱᱚᱣᱟ ᱠᱚ ᱫᱟᱨᱟᱭ ᱠᱟᱱ ᱫᱤᱱ ᱨᱮᱜᱮ ᱵᱟᱲᱟᱭ ᱧᱟᱢᱚᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾